ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱨᱮᱱᱟᱜ ᱠᱷᱟᱛᱲᱟ ᱜᱩᱨᱩ ᱥᱚᱫᱚᱭ ᱢᱚᱧᱪᱚ ᱨᱮ ᱦᱩᱭ ᱥᱟᱹᱛ ᱮᱱᱟ ᱢᱤᱫ ᱮᱣᱟᱨᱱᱮᱥ ᱯᱨᱳᱜᱨᱟᱢ, ᱡᱟᱦᱟᱸ ᱮᱣᱟᱨᱱᱮᱥ ᱯᱨᱳᱜᱨᱟᱢ ᱫᱚ ᱥᱟᱹᱛ ᱥᱟᱯᱲᱟᱣ ᱟᱠᱟᱫ ᱛᱟᱦᱮᱸᱫ ᱠᱚ ᱯᱩᱞᱤᱥ ᱯᱟᱦᱴᱟ ᱥᱮᱫ ᱠᱷᱚᱱ᱾ ᱟᱨ ᱱᱚᱣᱟ ᱠᱟᱹᱢᱤ ᱦᱚᱨᱟ ᱨᱮ ᱥᱮᱴᱮᱨ ᱮ ᱛᱟᱦᱮᱸ ᱟᱠᱟᱱ ᱛᱟᱦᱮᱸᱫ ᱨᱟᱱᱤᱵᱟᱸᱫᱷ ᱨᱮᱱ ᱮᱢᱮᱞᱮ ᱡᱳᱛᱥᱱᱟ ᱢᱟᱱᱰᱤ ᱟᱨ ᱥᱟᱶ ᱥᱟᱶᱛᱮ ᱟᱨᱦᱚᱸ ᱟᱭᱢᱟ ᱢᱟᱹᱱᱟᱱ ᱦᱚᱲ ᱠᱚ, ᱯᱮᱲᱟ ᱠᱚ ᱥᱮᱴᱮᱨ ᱠᱚ ᱛᱟᱦᱮᱸ ᱠᱟᱱᱟ᱾ ᱵᱟᱸᱠᱩᱲᱟ ᱦᱚᱱᱚᱛ ᱠᱷᱟᱛᱲᱟ ᱜᱩᱨᱩ ᱥᱚᱫᱚᱭ ᱢᱚᱧᱪᱚ ᱨᱮ ᱵᱟᱸᱠᱩᱲᱟ ᱡᱮᱞᱟ ᱯᱩᱞᱤᱥ ᱦᱟᱜ ᱠᱩᱨᱩᱢᱩᱴᱩ ᱛᱮ ᱱᱚᱵᱳᱫᱚᱭ ᱠᱚᱨᱢᱚᱥᱩᱪᱤ ᱛᱟᱞᱟᱛᱮ ᱮᱣᱟᱨᱱᱮᱥ ᱯᱨᱳᱜᱨᱟᱢ ᱠᱚ ᱠᱚᱨᱟᱣ ᱠᱮᱫᱟ᱾ ᱠᱷᱟᱛᱲᱟ ᱛᱷᱟᱱᱟ ᱦᱟᱜ ᱜᱚᱲᱚ ᱜᱚᱯᱲᱚ ᱛᱮ ᱮᱱ ᱦᱤᱞᱳᱜ ᱛᱤᱠᱤᱱ ᱛᱟᱨᱟᱥᱤᱧ 2 ᱴᱟᱲᱟᱝ ᱚᱠᱛᱚ ᱠᱷᱚᱱᱟᱜ 4 ᱴᱟᱲᱟᱝ 10 ᱴᱤᱲᱤᱡ ᱚᱠᱛᱚ ᱚᱱᱟ ᱠᱟᱹᱢᱤ ᱦᱚᱨᱟ ᱫᱚᱠᱚ ᱥᱟᱡᱟᱣ ᱥᱟᱯᱲᱟᱣ ᱞᱮᱫᱼᱟ ᱜᱩᱨᱩ ᱥᱚᱫᱚᱭ ᱢᱚᱧᱪᱚ ᱨᱮ᱾ ᱩᱱ ᱦᱤᱞᱳᱜ ᱚᱱᱟ ᱯᱨᱳᱜᱨᱟᱢ ᱥᱮ ᱠᱟᱹᱢᱤ ᱦᱚᱨᱟᱭ ᱩᱰᱷᱟᱹᱣ ᱥᱟᱹᱜᱩᱱ ᱞᱮᱫᱼᱟ ᱨᱟᱱᱤᱵᱟᱸᱫᱷ ᱨᱮᱱ ᱵᱤᱫᱷᱟᱭᱚᱠ ᱢᱮᱱᱮᱛ ᱯᱚᱱᱚᱛ ᱨᱮᱱ ᱠᱷᱟᱫᱽᱫᱚ ᱯᱨᱚᱛᱤᱢᱚᱱᱛᱨᱤ ᱡᱳᱛᱥᱱᱟ ᱢᱟᱱᱰᱤ᱾ ᱥᱮᱴᱮᱨᱮ ᱛᱟᱦᱮᱸ ᱠᱟᱱᱟᱭ ᱵᱟᱸᱠᱩᱲᱟ ᱡᱮᱞᱟ ᱯᱩᱞᱤᱥ ᱥᱩᱯᱟᱨ ᱵᱳᱭᱵᱷᱚᱵ ᱛᱮᱣᱟᱨᱤ, ᱥᱮᱴᱮᱨᱮ ᱛᱟᱦᱮᱸ ᱠᱟᱱᱟᱭ ᱚᱛᱤᱨᱤᱠᱛᱚ ᱯᱩᱞᱤᱥ ᱥᱩᱯᱟᱨ ᱜᱚᱱᱮᱥ ᱵᱤᱥᱥᱟᱥ, ᱥᱮᱴᱮᱨᱮ ᱛᱟᱦᱮᱸ ᱠᱟᱱᱟ ᱠᱷᱟᱛᱲᱟ ᱦᱟᱥᱯᱟᱛᱟᱞ ᱨᱮᱱ ᱥᱩᱯᱟᱨ ᱨᱚᱛᱚᱱ ᱥᱟᱥᱢᱚᱞ, ᱠᱷᱟᱛᱲᱟ ᱨᱮᱱ ᱟᱭᱥᱤ ᱯᱨᱚᱥᱟᱱᱛᱚ ᱫᱚᱛᱛᱚ ᱯᱨᱚᱢᱩᱠᱷ᱾ ᱥᱟᱶᱛᱮ ᱚᱱᱟ ᱯᱨᱳᱜᱨᱟᱢ ᱨᱮᱠᱚ ᱥᱮᱞᱮᱫ ᱞᱮᱱ ᱛᱟᱦᱮᱸᱫᱼᱟ ᱠᱷᱟᱛᱲᱟ, ᱨᱟᱱᱤᱵᱟᱸᱫᱷ, ᱡᱷᱤᱞᱤᱢᱤᱞᱤ ᱥᱟᱶᱛᱮ ᱟᱨᱦᱚᱸ ᱵᱟᱨ ᱯᱮ ᱜᱚᱴᱟᱝ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚ᱾ ᱚᱱᱟ ᱯᱨᱳᱜᱨᱟᱢ ᱛᱟᱞᱟ ᱛᱮᱠᱚ ᱩᱫᱩᱜ ᱥᱚᱫᱚᱨ ᱞᱮᱫᱼᱟ ᱥᱮ ᱦᱚᱲ ᱠᱚ ᱥᱚᱱᱛᱚᱨ ᱦᱚᱪᱚ ᱞᱮᱫ ᱠᱚᱣᱟ ᱥᱟᱭᱵᱟᱨ ᱠᱨᱟᱭᱤᱢ, ᱵᱤᱧ ᱜᱮᱨ ᱠᱷᱚᱱ ᱦᱚᱲ ᱵᱟᱧᱪᱟᱣ, ᱦᱩᱰᱤᱧ ᱩᱢᱮᱨ ᱨᱮ ᱠᱚᱲᱟ ᱠᱩᱲᱤ ᱵᱟᱯᱞᱟ, ᱟᱸᱫᱷᱟ ᱯᱟᱹᱛᱭᱟᱹᱣ, ᱱᱚᱜᱼᱚᱭ ᱱᱤᱭᱟᱹ ᱠᱚ ᱛᱟᱞᱟ ᱛᱮᱱᱟᱜ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ, ᱚᱱᱟ ᱠᱚᱜᱮ ᱚᱱᱟ ᱱᱟᱴᱚᱠ ᱛᱟᱞᱟᱛᱮ ᱥᱮ ᱠᱟᱛᱷᱟ ᱛᱟᱞᱟᱛᱮ ᱠᱚ ᱥᱟᱵ ᱨᱟᱠᱟᱵ ᱞᱮᱫᱼᱟ᱾ ᱱᱚᱣᱟ ᱠᱟᱛᱷᱟ ᱵᱟᱰᱟᱭᱚᱜ ᱠᱟᱱᱟ, ᱢᱤᱫ ᱦᱚᱲ ᱡᱩᱫᱤ ᱵᱤᱧ ᱠᱚ ᱜᱮᱨ ᱞᱮᱠᱷᱟᱱ ᱩᱱᱤ ᱦᱚᱲ ᱪᱮᱫ ᱞᱮᱠᱟᱨᱮ ᱥᱮ ᱚᱠᱟᱨᱮ ᱤᱫᱤ ᱞᱮᱠᱷᱟᱱ ᱩᱱᱤ ᱦᱚᱲ ᱠᱚ ᱵᱟᱧᱪᱟᱣ ᱫᱟᱲᱮᱣᱟᱭᱟ, ᱪᱮᱫ ᱞᱮᱠᱟᱨᱮᱭ ᱵᱟᱧᱪᱟᱣᱜᱼᱟ, ᱚᱱᱟ ᱨᱮᱭᱟᱜ ᱥᱟᱱᱟᱢ ᱠᱤᱥᱟᱹ ᱠᱩᱫᱩᱢ ᱠᱚ ᱞᱟᱹᱭᱟᱫ ᱠᱚ ᱛᱟᱦᱮᱸᱫ ᱟᱨ ᱱᱟᱴᱚᱠ ᱛᱟᱞᱟ ᱛᱮᱦᱚᱸ ᱠᱚ ᱩᱫᱩᱜ ᱥᱚᱫᱚᱨ ᱞᱮᱫ ᱛᱟᱦᱮᱸᱫ᱾ ᱚᱱᱟ ᱴᱷᱟᱶ ᱨᱮᱜᱮ ᱡᱷᱤᱞᱤᱢᱤᱞᱤ ᱦᱟᱭ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚᱫᱚ ᱱᱟᱴᱚᱠ ᱛᱟᱞᱟ ᱛᱮᱠᱚ ᱥᱟᱯᱲᱟᱣ ᱞᱮᱫ ᱛᱟᱦᱮᱸᱫ, ᱡᱟᱦᱟᱸ ᱫᱚ ᱦᱩᱰᱤᱧ ᱩᱢᱮᱨ ᱨᱮ ᱜᱤᱫᱽᱨᱟᱹ ᱵᱟᱯᱞᱟ ᱞᱮᱠᱷᱟᱱ ᱪᱮᱫ ᱦᱟᱞᱚᱛ ᱦᱩᱭᱩᱜ ᱛᱟᱠᱚᱣᱟ, ᱛᱤᱱᱟᱹᱜ ᱦᱟᱨᱠᱮᱛ ᱥᱟᱥᱮᱛ ᱠᱚᱥᱴᱚ ᱨᱮᱠᱚ ᱯᱟᱲᱟᱜᱼᱟ, ᱪᱮᱫ ᱞᱮᱠᱟ ᱦᱟᱨᱚᱱ ᱠᱟᱛᱮᱫ ᱩᱱᱠᱩ ᱛᱟᱦᱮᱱ ᱦᱩᱭᱩᱜ ᱛᱟᱠᱚᱣᱟ, ᱪᱮᱫ ᱪᱮᱫ ᱩᱱᱠᱩᱣᱟᱜ ᱟᱱᱟᱴ ᱦᱩᱭ ᱫᱟᱲᱮᱜ ᱛᱟᱠᱚᱣᱟ, ᱥᱟᱱᱟᱢ ᱞᱮᱠᱟᱱᱟᱜ ᱠᱟᱛᱷᱟ ᱠᱚ ᱱᱟᱴᱚᱠ ᱛᱟᱞᱟ ᱛᱮᱠᱚ ᱥᱟᱵ ᱨᱟᱠᱟᱵ ᱞᱮᱫ ᱛᱟᱦᱮᱸᱫ᱾ ᱚᱱᱟ ᱥᱟᱶ ᱥᱟᱶᱛᱮ ᱧᱮᱞ ᱞᱮᱱᱟ ᱟᱸᱫᱷᱟ ᱯᱟᱹᱛᱭᱟᱹᱣ ᱛᱮᱱᱟᱜ ᱠᱟᱛᱷᱟ ᱠᱚ ᱚᱱᱟ ᱢᱚᱧᱪᱚ ᱨᱮᱠᱚ ᱩᱫᱩᱜ ᱥᱚᱫᱚᱨ ᱞᱮᱫ ᱛᱟᱦᱮᱸᱫ᱾ ᱥᱟᱱᱛᱟᱲ ᱦᱚᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱚᱡᱷᱟ ᱜᱩᱨᱩ ᱴᱷᱮᱱ ᱪᱟᱞᱟᱣ ᱠᱟᱛᱮᱫ ᱛᱤᱱᱟᱹᱜ ᱜᱟᱱ ᱟᱸᱫᱷᱟ ᱯᱟᱹᱛᱭᱟᱹᱣ ᱨᱮᱠᱚ ᱯᱟᱲᱟᱜ ᱠᱟᱱᱟ ᱟᱨ ᱩᱱᱠᱩ ᱴᱷᱮᱱ ᱯᱟᱹᱛᱭᱟᱹᱣ ᱫᱚᱦᱚ ᱠᱟᱛᱮᱫ ᱛᱤᱱᱟᱹᱜ ᱜᱟᱱ ᱩᱱᱠᱩᱣᱟᱜ ᱦᱟᱹᱱ ᱦᱩᱭᱩᱜ ᱠᱟᱱᱟ, ᱪᱮᱫ ᱞᱮᱠᱟ ᱨᱮᱠᱚ ᱯᱟᱹᱛᱭᱟᱹᱜ ᱠᱟᱱᱟ, ᱪᱮᱫ ᱞᱮᱠᱟᱨᱮ ᱚᱡᱷᱟ ᱦᱚᱸ ᱦᱚᱲ ᱠᱚ ᱯᱟᱹᱛᱭᱟᱹᱣ ᱦᱚᱪᱚᱭᱮᱫ ᱠᱚᱣᱟ, ᱥᱟᱱᱟᱢ ᱞᱮᱠᱟᱱᱟᱜ ᱠᱟᱛᱷᱟ ᱥᱮ ᱱᱟᱴᱚᱠ ᱛᱟᱞᱟᱛᱮ ᱦᱚᱲ ᱠᱚ ᱩᱫᱩᱜ ᱥᱚᱫᱚᱨᱟᱫ ᱠᱚ ᱛᱟᱦᱮᱸᱫ᱾ ᱛᱮᱦᱮᱧ ᱵᱟᱸᱠᱩᱲᱟ ᱯᱩᱞᱤᱥ ᱥᱩᱯᱟᱨᱟᱜ ᱩᱫᱽᱫᱳᱜᱽ ᱛᱮ, ᱡᱟᱦᱟᱸ ᱫᱚ ᱱᱚᱵᱳᱫᱚᱭ ᱢᱤᱫᱴᱟᱝ ᱧᱩᱛᱩᱢ, ᱱᱚᱣᱟ ᱱᱚᱵᱳᱫᱚᱭ ᱢᱮᱱ ᱦᱩᱭᱩᱜ ᱠᱟᱱᱟ ᱡᱟᱦᱟᱸ ᱮᱣᱟᱨᱱᱮᱥ ᱠᱮᱢᱯ ᱱᱚᱰᱮ ᱵᱤᱵᱷᱤᱱᱱᱚ ᱡᱟᱭᱜᱟ, ᱵᱤᱵᱷᱤᱱᱱᱚ ᱵᱞᱚᱠ ᱨᱮ, ᱵᱤᱵᱷᱤᱱᱱᱚ ᱛᱷᱟᱱᱟ ᱨᱮ ᱱᱚᱝᱠᱟ ᱮᱣᱟᱨᱱᱮᱥ ᱠᱮᱢᱯ ᱪᱟᱞᱟᱜᱼᱟ᱾ ᱱᱚᱣᱟ ᱫᱚ ᱦᱩᱭᱩᱜ ᱠᱟᱱᱟ ᱪᱟᱭᱤᱞᱰ ᱢᱮᱨᱮᱡᱽ, ᱡᱟᱦᱟᱸ ᱫᱚ 18 ᱵᱚᱪᱷᱚᱨ ᱱᱤᱪᱮ ᱡᱟᱦᱟᱸᱭ ᱠᱚ ᱟᱵᱚᱨᱮᱱ ᱟᱭᱳ ᱦᱚᱲ ᱠᱚ ᱢᱮᱱᱟᱜ ᱠᱚᱣᱟ, ᱟᱵᱚᱨᱮᱱ ᱢᱟᱹᱭ ᱛᱟᱠᱚ, ᱩᱱᱠᱩ ᱡᱟᱛᱮ ᱵᱟᱯᱞᱟ ᱟᱞᱚ ᱦᱩᱭᱩᱜ ᱢᱟ, ᱚᱱᱟᱜᱮ ᱪᱮᱥᱴᱟ 18 ᱵᱚᱪᱷᱚᱨ ᱱᱤᱪ ᱨᱮ᱾ ᱟᱨ ᱥᱟᱭᱵᱟᱨ ᱠᱨᱟᱭᱤᱢ, ᱡᱟᱦᱟᱸ ᱫᱚ ᱯᱷᱳᱱ ᱨᱮ ᱡᱟᱦᱟᱸ ᱞᱤᱝᱠ ᱦᱤᱡᱩᱜᱼᱟ, ᱚᱱᱟ ᱡᱮᱱᱚ ᱟᱹᱰᱤ ᱛᱟᱲᱟᱛᱟᱲᱤ ᱡᱮᱱᱚ ᱞᱤᱝᱠ ᱚᱠᱚᱭ ᱟᱞᱚ ᱠᱚ ᱞᱤᱝᱠ ᱢᱟᱠᱚ, ᱱᱚᱣᱟ ᱱᱤᱭᱮᱛᱮ᱾ ᱟᱨ ᱰᱟᱭᱱᱤ ᱯᱨᱚᱛᱷᱟ ᱱᱤᱭᱮᱛᱮ ᱦᱩᱭᱱᱟ᱾ ᱟᱸᱫᱷᱟ ᱯᱟᱹᱛᱭᱟᱹᱣ, ᱧᱮᱞ ᱵᱤᱱ ᱡᱮ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱠᱩᱥᱚᱝᱥᱠᱟᱨ ᱢᱮᱱᱟᱜᱼᱟ᱾ ᱠᱩᱥᱚᱝᱥᱠᱟᱨ, ᱟᱸᱫᱷᱟ ᱯᱟᱹᱛᱭᱟᱹᱣ ᱡᱟᱦᱟᱸ ᱠᱚ ᱞᱟᱹᱭᱟᱠᱚ, ᱵᱤᱵᱷᱤᱱᱱᱚ ᱥᱚᱢᱟᱡᱽ ᱨᱮᱜᱮ ᱢᱮᱱᱟᱜᱼᱟ᱾ ᱱᱚᱣᱟ ᱡᱟᱛᱮ ᱵᱤᱵᱷᱤᱱᱱᱚ ᱥᱚᱢᱟᱡᱽ ᱨᱮ ᱱᱤᱛᱚᱜ ᱫᱚ ᱱᱟᱣᱟ ᱴᱮᱠᱱᱳᱞᱚᱡᱤ, ᱱᱟᱣᱟ ᱥᱟᱭᱮᱱᱥ ᱢᱮᱱᱟᱜᱼᱟ, ᱱᱤᱛᱚᱜ ᱡᱟᱛᱮ ᱟᱵᱚ ᱦᱚᱲ, ᱟᱵᱚ ᱥᱟᱱᱟᱢ ᱢᱟᱹᱱᱢᱤ ᱡᱟᱛᱮ ᱠᱩᱥᱚᱝᱥᱠᱟᱨ ᱨᱮ ᱟᱞᱚᱵᱚᱱ ᱛᱟᱦᱮᱱ ᱢᱟ, ᱱᱚᱣᱟ ᱱᱤᱭᱮ ᱛᱮᱜᱮ ᱱᱚᱣᱟ ᱯᱨᱚᱪᱟᱨ ᱦᱩᱭᱩᱜ ᱠᱟᱱᱟ ᱡᱮ ᱠᱩᱥᱚᱝᱥᱠᱟᱨ ᱠᱚ ᱵᱟᱝ, ᱱᱤᱛᱚᱜ ᱫᱚ ᱥᱟᱭᱮᱱᱥ ᱨᱮᱱᱟᱜ ᱡᱩᱜᱽ, ᱥᱟᱭᱮᱱᱥ ᱡᱟᱛᱮ ᱟᱵᱚ ᱯᱟᱹᱛᱭᱟᱹᱜ ᱟᱵᱚᱱ, ᱱᱚᱣᱟ ᱱᱤᱭᱮ ᱱᱚᱣᱟ ᱱᱚᱰᱮ ᱯᱨᱚᱪᱟᱨ ᱦᱩᱭᱩᱜ ᱠᱟᱱᱟ᱾ ᱢᱚᱱᱛᱨᱤᱭᱟᱜ ᱠᱟᱛᱷᱟ ᱨᱮ ᱵᱟᱰᱟᱭᱚᱜ ᱠᱟᱱᱟ, ᱱᱤᱛ ᱫᱚ ᱤᱱᱴᱟᱨᱱᱮᱴ ᱡᱩᱜᱽ ᱠᱟᱱᱟ ᱥᱮ ᱢᱳᱵᱟᱭᱤᱞ ᱡᱩᱜᱽ ᱠᱟᱱᱟ᱾ ᱚᱱᱠᱟ ᱞᱮᱠᱟ ᱛᱮᱜᱮ ᱟᱹᱰᱤᱜᱟᱱ ᱦᱚᱲ ᱥᱟᱭᱵᱟᱨ ᱠᱨᱟᱭᱤᱢ ᱦᱚᱛᱮᱛᱮ ᱟᱠᱚᱣᱟᱜ ᱴᱟᱠᱟ ᱯᱚᱭᱥᱟ ᱠᱚ ᱞᱩᱴ ᱚᱪᱚᱜ ᱠᱟᱱᱟ, ᱟᱠᱚᱣᱟᱜ ᱫᱷᱚᱱ ᱫᱟᱹᱣᱞᱟᱹᱛ ᱠᱚ ᱞᱩᱴ ᱚᱪᱚᱜ ᱠᱟᱱᱟ᱾ ᱚᱱᱟ ᱠᱷᱚᱱ ᱡᱟᱛᱮ ᱦᱚᱲ ᱠᱚ ᱥᱚᱱᱛᱚᱨᱚᱜ ᱢᱟ, ᱚᱱᱟ ᱠᱟᱛᱷᱟ ᱜᱮᱭ ᱞᱟᱹᱭ ᱞᱮᱫ ᱛᱟᱦᱮᱸᱫ᱾ ᱟᱨᱦᱚᱸ ᱦᱚᱲᱮ ᱵᱟᱰᱟᱭ ᱦᱚᱪᱚ ᱞᱮᱫ ᱠᱚᱣᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱟᱨᱦᱚᱸ ᱟᱸᱫᱷᱟ ᱯᱟᱹᱛᱭᱟᱹᱣ ᱨᱮᱭᱟᱜ ᱠᱟᱛᱷᱟ ᱢᱤᱫ ᱵᱟᱨ ᱡᱟᱭᱜᱟ ᱨᱮᱫᱚ ᱡᱟᱹᱥᱛᱤᱜ ᱠᱟᱱᱟ, ᱡᱟᱦᱟᱸ ᱨᱮᱫᱚ ᱵᱩᱡᱷᱟᱹᱣ ᱠᱟᱛᱮ ᱦᱚᱸ ᱦᱚᱲ ᱵᱟᱝ ᱠᱚ ᱵᱩᱡᱷᱟᱹᱣᱮᱫ ᱠᱟᱱᱟ᱾ ᱚᱱᱟᱛᱮ ᱚᱱᱟ ᱢᱚᱧᱪᱚ ᱨᱮ ᱥᱠᱩᱞ ᱯᱟᱹᱴᱷᱩᱣᱟᱹ ᱜᱤᱫᱽᱨᱟᱹ ᱠᱚ ᱟᱨ ᱱᱟᱴᱚᱠ ᱠᱚ ᱥᱟᱯᱲᱟᱣ ᱟᱠᱟᱫ ᱦᱚᱲ ᱠᱚ ᱥᱟᱱᱟᱢ ᱞᱮᱠᱟᱱᱟᱜ ᱱᱟᱴᱚᱠ ᱛᱟᱞᱟᱛᱮ ᱦᱚᱲ ᱠᱚ ᱵᱩᱡᱷᱟᱹᱣ ᱦᱚᱪᱚ ᱠᱮᱫ ᱠᱚᱣᱟ᱾ ᱱᱚᱣᱟ ᱠᱟᱛᱷᱟ ᱦᱚᱸᱭ ᱢᱮᱱ ᱟᱠᱟᱫᱟ, ᱦᱩᱰᱤᱧ ᱦᱩᱰᱤᱧ ᱢᱟᱹᱭ ᱵᱟᱹᱵᱩ ᱛᱟᱠᱚ ᱡᱟᱛᱮ ᱥᱠᱩᱞ ᱨᱮᱠᱚ ᱯᱟᱲᱦᱟᱣ ᱦᱚᱪᱚ ᱠᱚᱢᱟ ᱟᱨ ᱱᱤᱛᱚᱜ ᱡᱟᱦᱟᱸ ᱞᱮᱠᱟ ᱥᱳᱥᱟᱞ ᱢᱤᱰᱤᱭᱟ ᱛᱟᱞᱟᱛᱮ ᱠᱷᱚᱵᱚᱨ ᱠᱚ ᱪᱟᱞᱟᱜ ᱠᱟᱱᱟ, ᱚᱱᱟ ᱠᱚᱠᱚ ᱵᱟᱰᱟᱭ ᱦᱚᱪᱚ ᱠᱚᱢᱟ ᱟᱨ ᱡᱟᱹᱥᱛᱤ ᱠᱷᱚᱱ ᱡᱟᱹᱥᱛᱤ ᱦᱚᱲ ᱡᱟᱛᱮ ᱥᱚᱱᱛᱚᱨ ᱨᱮᱠᱚ ᱛᱟᱦᱮᱱ ᱢᱟ, ᱡᱟᱦᱟᱸᱭᱟᱜ ᱯᱷᱟᱹᱥᱤᱭᱟᱹᱲᱤ ᱠᱟᱛᱷᱟ ᱛᱮ ᱟᱞᱚ ᱠᱚ ᱞᱳᱵᱷ ᱞᱟᱞᱚᱪᱚᱜ ᱢᱟ, ᱱᱚᱝᱠᱟᱱ ᱠᱟᱛᱷᱟ ᱠᱚᱦᱚᱸᱭ ᱞᱟᱹᱭᱟᱫ ᱠᱚ ᱛᱟᱦᱮᱸᱫ᱾ এই জন্য রেখেছি। আমরা দেখতে পাচ্ছি বাঁকুড়া জেলায় অনেকই জায়গায় অনেকই সচেতনতা বার্তার দরকার আছে। ফর এক্সাম্পল, আমরা কয়েকদিন ধরে দেখছি সাপ কামড়ে নেয়, তখন লোকেরা ডক্টরের কাছে না গিয়ে ওঝার কাছে নিয়ে যায়। অথবা এখন বেশ কয়েকদিন ধরে দেখছি সাইবার ক্রাইম আস্তে আস্তে করে বাড়ছে, লোকের মনে এখনো সচেতনতা কম আছে। তো আমরা একটা নতুন একটা শুভারম্ভ করেছি, নতুন অ্যাওয়ারনেসের ক্যাম্পটা আমরা চালু করেছি প্রত্যেকটাই আমাদের থানা এলাকায়, অঞ্চল অঞ্চলে আমাদের থানা থানার তরফ থেকে একটা এরকম অ্যাওয়ারনেস ক্যাম্প করা হচ্ছে। ᱯᱩᱞᱤᱥᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱚᱢᱟᱡᱽ ᱛᱟᱞᱟᱨᱮ ᱟᱹᱰᱤᱜᱟᱱ ᱴᱟᱞ ᱵᱟᱦᱟᱱᱟ ᱪᱟᱞᱟᱜ ᱠᱟᱱᱟ, ᱢᱮᱱᱠᱷᱟᱱ ᱡᱟᱦᱟᱸᱭᱟᱜ ᱵᱩᱫᱽᱫᱷᱤ ᱢᱮᱱᱟᱜᱼᱟ, ᱩᱱᱤ ᱫᱚ ᱱᱟᱱᱟ ᱦᱩᱱᱟᱹᱨ ᱠᱟᱹᱢᱤ ᱛᱟᱞᱟᱛᱮᱭ ᱵᱟᱧᱪᱟᱜ ᱠᱟᱱᱟ, ᱢᱮᱱᱠᱷᱟᱱ ᱡᱟᱦᱟᱸᱭ ᱠᱚᱣᱟᱜ ᱦᱩᱱᱟᱹᱝ ᱵᱩᱫᱽᱫᱷᱤ ᱵᱟᱹᱱᱩᱜ ᱟᱠᱟᱫᱟ, ᱩᱱᱠᱩ ᱫᱚ ᱮᱴᱟᱜ ᱦᱚᱲᱟᱜ ᱵᱩᱫᱽᱫᱷᱤ ᱛᱮ ᱪᱟᱞᱟᱣ ᱠᱟᱛᱮ ᱥᱚᱢᱟᱡᱽ ᱛᱟᱞᱟᱨᱮ ᱠᱷᱟᱹᱯᱟᱹᱨᱤ ᱠᱚ ᱮᱛᱚᱦᱚᱵᱮᱫ ᱠᱟᱱᱟ᱾ ᱚᱠᱟ ᱴᱷᱮᱡ ᱵᱟᱹᱲᱤᱡᱚᱜ ᱠᱟᱱᱟ ᱥᱮ ᱢᱚᱡᱚᱜ ᱠᱟᱱᱟ, ᱚᱱᱟ ᱠᱚ ᱠᱟᱛᱷᱟ ᱦᱚᱸ ᱵᱟᱝ ᱠᱚ ᱵᱟᱰᱟᱭ ᱫᱟᱲᱮᱭᱟᱜ ᱠᱟᱱᱟ᱾ ᱚᱱᱟᱛᱮ ᱯᱩᱞᱤᱥ ᱯᱨᱚᱥᱟᱥᱚᱱ ᱠᱚᱫᱚ ᱟᱠᱚᱣᱟᱜ ᱠᱩᱨᱩᱢᱩᱴᱩ ᱛᱮᱜᱮ ᱮᱣᱟᱨᱱᱮᱥ ᱯᱨᱳᱜᱨᱟᱢ ᱫᱚᱠᱚ ᱫᱚᱦᱚ ᱞᱮᱫ ᱛᱟᱦᱮᱸᱫ᱾ ᱯᱩᱞᱤᱥᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱜᱟ ᱡᱟᱜᱟ ᱨᱮ ᱩᱱᱠᱩ ᱥᱟᱱᱛᱟᱲ ᱜᱟᱛᱟᱠ ᱨᱮᱱ ᱦᱚᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱧᱮᱞᱮᱫ ᱠᱚᱣᱟ, ᱴᱩᱝ ᱠᱟᱛᱷᱟ ᱛᱮᱠᱚ ᱠᱷᱟᱹᱯᱟᱹᱨᱤᱜ ᱠᱟᱱᱟ, ᱢᱮᱱᱠᱷᱟᱱ ᱞᱟᱦᱟ ᱛᱟᱭᱱᱚᱢ ᱵᱩᱡᱷᱟᱹᱣ ᱵᱟᱝ ᱠᱟᱛᱮ ᱢᱟᱨᱟᱝ ᱜᱷᱚᱴᱚᱱ ᱨᱮᱦᱚᱸ ᱠᱚ ᱡᱚᱯᱲᱟᱜ ᱠᱟᱱᱟ᱾ ᱡᱟᱛᱮ ᱚᱱᱠᱟᱱ ᱚᱜᱷᱚᱴᱚᱱ ᱟᱞᱚ ᱠᱚ ᱠᱚᱨᱟᱣ ᱢᱟ, ᱚᱡᱷᱟ ᱜᱩᱨᱩᱣᱟᱜ ᱠᱟᱛᱷᱟ ᱟᱹᱰᱤ ᱩᱥᱟᱹᱨᱟ ᱥᱟᱹᱦᱤᱡ ᱫᱚ ᱟᱞᱚ ᱠᱚ ᱯᱟᱹᱛᱭᱟᱹᱜ ᱢᱟ, ᱵᱟᱝᱠᱷᱟᱱ ᱞᱟᱦᱟᱛᱮ ᱪᱮᱫ ᱞᱮᱠᱟ ᱚᱜᱷᱚᱴᱚᱱ ᱠᱚ ᱦᱩᱭᱩᱜ ᱠᱟᱱ ᱛᱟᱦᱮᱸᱫ, ᱱᱤᱛ ᱦᱚᱸ ᱚᱱᱠᱟᱱ ᱚᱜᱷᱚᱴᱚᱱ ᱠᱚᱫᱚ ᱦᱩᱭᱩᱜᱼᱟ᱾ ᱚᱱᱟᱛᱮ ᱯᱩᱞᱤᱥ ᱯᱟᱦᱴᱟ ᱠᱷᱚᱱ ᱠᱚ ᱠᱩᱨᱩᱢᱩᱴᱩ ᱟᱠᱟᱫᱟ, ᱡᱟᱛᱮ ᱡᱟᱹᱥᱛᱤ ᱠᱷᱚᱱ ᱡᱟᱹᱥᱛᱤ ᱟᱹᱫᱤᱵᱟᱹᱥᱤ ᱜᱟᱛᱟᱠ ᱨᱮᱱ ᱦᱚᱲ ᱥᱮ ᱥᱟᱱᱛᱟᱲ ᱜᱟᱛᱟᱠ ᱨᱮᱱ ᱦᱚᱲ ᱠᱚ ᱥᱚᱱᱛᱚᱨᱚᱜ ᱢᱟ ᱟᱨ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱩᱱᱠᱩ ᱦᱚᱸ ᱚᱞᱚᱜ ᱯᱟᱲᱦᱟᱣ ᱨᱮᱠᱚ ᱞᱟᱦᱟ ᱦᱚᱪᱚ ᱠᱚᱢᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾